ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱠᱟᱹᱦᱱᱤ ᱫᱚ ᱵᱤᱨ ᱥᱤᱫᱩ ᱠᱟᱹᱱᱦᱩ ᱛᱤᱠᱤᱱᱟᱜ ᱡᱟᱱᱟᱢ ᱠᱟᱹᱦᱱᱤ᱾ ᱥᱟᱹᱨᱤᱜᱮ ᱵᱚᱭᱦᱟ ᱠᱚ, ᱟᱵᱚ ᱥᱟᱱᱛᱟᱲ ᱠᱚᱣᱟᱜ ᱱᱟᱜᱟᱢ ᱫᱚ ᱟᱹᱰᱤ ᱦᱟᱦᱟᱲᱟ ᱜᱮᱭᱟ᱾ ᱟᱵᱚ ᱥᱟᱱᱛᱟᱲ ᱠᱚᱣᱟᱜ ᱱᱟᱜᱟᱢ ᱠᱟᱛᱷᱟ ᱠᱚ ᱟᱸᱡᱚᱢ ᱞᱮᱠᱷᱟᱱ ᱢᱮᱫ ᱠᱷᱚᱱ ᱢᱮᱫ ᱫᱟᱜ ᱜᱮ ᱡᱚᱨᱚᱜᱼᱟ᱾ ᱪᱮᱫᱟᱜ ᱥᱮ ᱥᱮᱫᱟᱭ ᱠᱷᱚᱱ ᱜᱮ ᱫᱤᱠᱩ ᱯᱩᱥᱤ ᱛᱮ ᱟᱵᱚ ᱥᱟᱱᱛᱟᱲ ᱠᱚ ᱥᱟᱞᱟᱜ ᱚᱛᱛᱟᱪᱟᱨ ᱠᱟᱛᱮ ᱠᱚ ᱟᱹᱜᱩᱭᱮᱫ ᱵᱚᱱᱟ᱾ ᱢᱮᱱᱠᱷᱟᱱ ᱤᱛᱤᱦᱟᱥ ᱜᱟᱵᱟ ᱢᱮᱱᱟᱜᱼᱟ, ᱟᱵᱚ ᱥᱟᱱᱛᱟᱲ ᱫᱚ ᱛᱤᱥ ᱦᱚᱸ ᱦᱚᱲᱟᱜ ᱵᱟᱝ ᱵᱚ ᱚᱛᱛᱟᱪᱟᱨ ᱟᱠᱟᱜᱼᱟ᱾ ᱢᱮᱱᱠᱷᱟᱱ ᱱᱚᱣᱟ ᱦᱚᱸ ᱥᱟᱹᱨᱤ ᱠᱟᱛᱷᱟ ᱠᱟᱱᱟ, ᱟᱵᱚ ᱥᱟᱱᱛᱟᱲ ᱥᱟᱞᱟᱜ ᱡᱟᱦᱟᱸᱭ ᱚᱛᱛᱟᱪᱟᱨᱟ, ᱩᱱᱤᱭᱟᱜ ᱵᱤᱨᱩᱫᱽ ᱨᱮᱵᱚ ᱞᱟᱲᱟᱭ ᱜᱮᱭᱟ᱾ ᱛᱮᱦᱮᱧ ᱠᱷᱚᱱ ᱟᱹᱰᱤ ᱟᱭᱢᱟ ᱥᱮᱨᱢᱟ ᱞᱟᱦᱟ, 1790 ᱤᱥᱣᱤ ᱠᱷᱚᱱ 1810 ᱤᱥᱣᱤ ᱵᱤᱪ ᱨᱮ ᱟᱵᱚ ᱥᱟᱱᱛᱟᱲ ᱟᱹᱫᱤᱵᱟᱹᱥᱤ ᱠᱚ ᱥᱟᱱᱛᱟᱞ ᱯᱟᱨᱜᱟᱱᱟ ᱪᱷᱮᱛᱨᱚ ᱨᱮᱵᱚ ᱵᱟᱥᱟ ᱞᱮᱱᱟ᱾ ᱥᱟᱱᱛᱟᱞ ᱯᱟᱨᱜᱟᱱᱟ ᱪᱷᱮᱛᱨᱚ ᱫᱚ ᱯᱟᱹᱦᱤᱞ ᱡᱚᱝᱜᱚᱞ ᱛᱟᱨᱟᱭ ᱧᱩᱛᱩᱢ ᱛᱮᱠᱚ ᱵᱟᱰᱟᱭᱮᱫ ᱛᱟᱦᱮᱸ ᱠᱟᱱᱟ᱾ ᱟᱨ ᱚᱱᱟ ᱥᱟᱱᱛᱟᱞ ᱯᱟᱨᱜᱟᱱᱟ ᱪᱷᱮᱛᱨᱚ ᱨᱮᱜᱮ ᱟᱵᱚᱨᱮ ᱵᱤᱨ ᱥᱤᱫᱩ ᱠᱟᱹᱱᱦᱩ, ᱪᱟᱸᱫᱽ ᱵᱷैᱨᱚᱵ, ᱯᱷᱩᱞᱳ ᱟᱨ ᱡᱷᱟᱱᱚ ᱵᱚᱭᱦᱟ ᱢᱤᱥᱨᱟ ᱫᱚᱠᱚ ᱡᱟᱱᱟᱢ ᱞᱮᱱᱟ᱾ ᱱᱩᱠᱩ ᱠᱚᱨᱤᱡ ᱵᱟᱵᱟᱣᱟᱜ ᱧᱩᱛᱩᱢ ᱫᱚ ᱪᱩᱱᱱᱤ ᱢᱟᱹᱡᱷᱤ ᱛᱟᱦᱮᱸ ᱠᱟᱱᱟ᱾ ᱥᱤᱫᱩ ᱢᱩᱨᱢᱩᱣᱟᱜ ᱡᱟᱱᱟᱢ ᱢᱟᱦᱟ ᱫᱚ 1815 ᱤᱥᱣᱤ ᱨᱮ ᱦᱩᱭ ᱞᱮᱱᱟ ᱟᱨ ᱠᱟᱹᱱᱦᱩ ᱢᱩᱨᱢᱩᱣᱟᱜ ᱡᱟᱱᱟᱢ ᱢᱟᱦᱟ ᱫᱚ 1820 ᱤᱥᱣᱤ ᱨᱮ ᱦᱩᱭ ᱞᱮᱱᱟ᱾ ᱪᱟᱸᱫᱽ ᱢᱩᱨᱢᱩᱣᱟᱜ ᱡᱟᱱᱟᱢ ᱢᱟᱦᱟ ᱫᱚ 1825 ᱤᱥᱣᱤ ᱨᱮ ᱦᱩᱭ ᱞᱮᱱᱟ᱾ ᱵᱷैᱨᱚᱵ ᱢᱩᱨᱢᱩᱣᱟᱜ ᱡᱟᱱᱟᱢ ᱢᱟᱦᱟ ᱫᱚ 1835 ᱤᱥᱣᱤ ᱨᱮ ᱦᱩᱭ ᱞᱮᱱᱟ᱾ ᱥᱤᱫᱩ ᱠᱟᱹᱱᱦᱩ ᱟᱨ ᱟᱹᱠᱤᱱ ᱨᱤᱡ ᱵᱚᱭᱦᱟ ᱢᱤᱥᱨᱟ ᱠᱚᱣᱟᱜ ᱡᱟᱱᱟᱢ ᱟᱹᱛᱩ ᱧᱩᱛᱩᱢ ᱫᱚ ᱵᱷᱚᱜᱽᱱᱟᱰᱤ ᱛᱟᱦᱮᱸ ᱠᱟᱱᱟ, ᱡᱟᱦᱟᱸ ᱫᱚ ᱵᱚᱨᱛᱚᱢᱟᱱ ᱨᱮ ᱡᱷᱟᱲᱠᱷᱚᱸᱰ ᱨᱟᱡᱽᱡᱚ ᱨᱮᱱᱟᱜ ᱥᱟᱱᱛᱟᱞ ᱯᱟᱨᱜᱟᱱᱟ ᱯᱨᱚᱢᱚᱱᱰᱚᱞ ᱨᱮᱱᱟᱜ ᱥᱟᱦᱮᱵᱽᱜᱚᱸᱡᱽ ᱡᱮᱞᱟ ᱵᱟᱨᱦᱮᱴ ᱯᱨᱚᱠᱷᱚᱸᱰ ᱨᱮᱱᱟᱜ ᱵᱷᱚᱜᱽᱱᱟᱰᱤ ᱟᱹᱛᱩ ᱧᱩᱛᱩᱢ ᱛᱮᱵᱚ ᱵᱟᱰᱟᱭᱟ᱾ ᱥᱤᱫᱩ ᱠᱟᱹᱱᱦᱩᱣᱟᱜ ᱱᱮᱛᱨᱤᱛᱛᱚ ᱨᱮ 1855-56 ᱤᱥᱣᱤ ᱨᱮ ᱯᱨᱚᱛᱷᱚᱢ ᱥᱟᱱᱛᱟᱞ ᱵᱤᱫᱽᱨᱳᱦ ᱞᱮᱫᱼᱟ ᱠᱤᱱ, ᱡᱟᱦᱟᱸ ᱫᱚ 30 ᱡᱩᱱ ᱦᱤᱞᱳᱜ ᱦᱩᱞ ᱢᱟᱦᱟ ᱧᱩᱛᱩᱢ ᱛᱮ ᱩᱛᱥᱚᱵ ᱵᱚ ᱢᱟᱱᱟᱣ ᱟᱹᱜᱩᱭᱮᱫ᱾ ᱥᱟᱱᱛᱟᱞ ᱵᱤᱫᱽᱨᱳᱦ ᱨᱮᱱᱟᱜ ᱠᱟᱨᱚᱱ ᱫᱚ ᱛᱟᱦᱮᱸ ᱠᱟᱱᱟ, ᱡᱚᱠᱷᱚᱱ ᱤᱝᱨᱮᱡᱽ ᱠᱚ ᱟᱵᱚᱣᱟᱜ ᱵᱷᱟᱨᱚᱛ ᱨᱮᱠᱚ ᱥᱟᱥᱚᱱᱮᱫ ᱛᱟᱦᱮᱸ ᱠᱟᱱᱟ᱾ ᱤᱝᱨᱮᱡᱽ ᱠᱚᱣᱟᱜ ᱱᱤᱛᱤ ᱫᱚ ᱱᱤᱭᱟᱹ ᱜᱮ ᱛᱟᱦᱮᱸ ᱠᱟᱱᱟ, ᱟᱵᱚᱣᱟᱜ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱠᱷᱟᱡᱟᱱᱟ ᱛᱟᱦᱮᱸ ᱠᱟᱱᱟ, ᱥᱟᱱᱟᱢᱟᱜ ᱠᱚ ᱞᱩᱴᱮᱫ ᱛᱟᱦᱮᱸ ᱠᱟᱱᱟ ᱟᱨ ᱟᱠᱚᱣᱟᱜ ᱫᱤᱥᱚᱢ ᱛᱮᱠᱚ ᱤᱫᱤᱭᱮᱫ ᱛᱟᱦᱮᱸ ᱠᱟᱱᱟ᱾ ᱟᱠᱚᱣᱟᱜ ᱦᱩᱠᱩᱢᱚᱛ ᱠᱚ ᱪᱟᱞᱟᱣᱮᱫ ᱛᱟᱦᱮᱸ ᱠᱟᱱᱟ, ᱡᱟ ᱢᱚᱨᱡᱤ ᱛᱟᱭᱮᱫ ᱛᱟᱦᱮᱸ ᱠᱟᱱᱟ ᱠᱚ᱾ ᱟᱠᱚᱣᱟᱜ ᱱᱤᱛᱤ ᱛᱮ ᱵᱟᱝ ᱵᱚᱱ ᱪᱟᱞᱟᱜ ᱠᱟᱱ ᱛᱟᱦᱮᱱ, ᱛᱚᱠᱷᱚᱱ ᱫᱚ ᱟᱵᱚ ᱠᱮ ᱟᱹᱰᱤ ᱥᱟᱥᱛᱤ ᱠᱚ ᱮᱢᱟᱵᱚᱱ ᱠᱟᱱ ᱛᱟᱦᱮᱱ᱾ ᱟᱨ ᱟᱵᱚ ᱡᱟᱦᱟᱱᱟᱜ ᱜᱮᱵᱚ ᱪᱟᱥᱮᱫ ᱛᱟᱦᱮᱱ, ᱚᱱᱟ ᱨᱮᱱᱟᱜ ᱞᱟᱜᱟᱱ ᱠᱚ ᱦᱟᱛᱟᱣᱮᱫ ᱛᱟᱦᱮᱱ᱾ ᱚᱱᱟ ᱦᱚᱸ 1 ᱴᱟᱠᱟ ᱨᱮ 12 ᱟᱱᱟ ᱯᱚᱨᱡᱚᱱᱛᱚ ᱞᱟᱜᱟᱱ ᱠᱚ ᱦᱟᱛᱟᱣᱮᱫ ᱛᱟᱦᱮᱱ᱾ ᱟᱨ ᱡᱟᱦᱟᱸ ᱥᱮᱨᱢᱟ ᱫᱟᱜ ᱡᱟᱹᱲᱤ ᱵᱟᱝ ᱦᱩᱭᱩᱜ ᱠᱟᱱ ᱛᱟᱦᱮᱱ, ᱤᱱᱟᱹ ᱥᱮᱨᱢᱟ ᱫᱚ ᱴᱷᱤᱠ ᱢᱚᱛᱚ ᱪᱟᱥᱵᱟᱥ ᱵᱟᱝ ᱦᱩᱭᱩᱜ ᱠᱟᱱ ᱛᱟᱦᱮᱱ᱾ ᱟᱨ ᱡᱟᱦᱟᱸ ᱥᱮᱨᱢᱟ ᱫᱟᱜ ᱡᱟᱹᱲᱤ ᱵᱟᱝ ᱦᱩᱭᱩᱜ ᱠᱟᱱ ᱛᱟᱦᱮᱱ, ᱤᱱᱟᱹ ᱥᱮᱨᱢᱟ ᱫᱚ ᱪᱟᱥᱵᱟᱥ ᱴᱷᱤᱠ ᱢᱚᱛᱚ ᱵᱟᱝ ᱦᱩᱭᱩᱜ ᱠᱟᱱ ᱛᱟᱦᱮᱱ᱾ ᱤᱱᱟᱹ ᱥᱮᱨᱢᱟ ᱞᱟᱜᱟᱱ ᱫᱚᱠᱚ ᱩᱱᱟᱹᱜ ᱜᱮ ᱞᱟᱜᱟᱱ ᱫᱚᱠᱚ ᱦᱟᱛᱟᱣᱮᱫ ᱛᱟᱦᱮᱱ᱾ ᱟᱨ ᱞᱟᱜᱟᱱ ᱵᱟᱝ ᱵᱚᱱ ᱮᱢ ᱫᱟᱲᱮᱜ ᱠᱟᱱ ᱛᱟᱦᱮᱱ, ᱛᱚᱠᱷᱚᱱ ᱫᱚ ᱟᱵᱚᱣᱟᱜ ᱚᱛ ᱦᱟᱥᱟ ᱠᱚ ᱱᱤᱞᱟᱢᱮᱫ ᱛᱟᱦᱮᱱ᱾ ᱟᱵᱚᱣᱟᱜ ᱚᱛ ᱦᱟᱥᱟ ᱟᱞᱚ ᱱᱤᱞᱟᱢᱚᱜ ᱠᱷᱟᱹᱛᱤᱨ ᱛᱮ ᱡᱟᱢᱤᱱᱫᱟᱨ ᱢᱟᱦᱟᱡᱚᱱ ᱴᱷᱮᱱ ᱨᱤᱱ ᱠᱚᱵᱚ ᱦᱟᱛᱟᱣᱮᱫ ᱛᱟᱦᱮᱱ᱾ ᱟᱨ ᱟᱝᱨᱮᱡᱽ ᱠᱚ ᱞᱟᱜᱟᱱ ᱠᱚ ᱮᱢᱟᱠᱚ ᱠᱟᱱ ᱛᱟᱦᱮᱱ᱾ ᱡᱟᱢᱤᱱᱫᱟᱨ ᱢᱟᱦᱟᱡᱚᱱᱟᱜ ᱨᱤᱱ ᱟᱨ ᱟᱝᱨᱮᱡᱽ ᱠᱚᱣᱟᱜ ᱞᱟᱜᱟᱱ ᱮᱢᱚᱜ ᱛᱮᱜᱮ ᱟᱵᱚᱣᱟᱜ ᱚᱲᱟᱜ ᱨᱮᱱᱟᱜ ᱦᱩᱲᱩ ᱪᱟᱣᱞᱮ ᱡᱚᱛᱚᱱᱟᱜ ᱪᱟᱵᱟ ᱩᱛᱟᱹᱨᱚᱜ ᱠᱟᱱ ᱛᱟᱦᱮᱱ᱾ ᱡᱚᱢ ᱧᱩ ᱞᱟᱹᱜᱤᱫ ᱛᱮᱦᱚᱸ ᱪᱮᱫ ᱦᱚᱸ ᱵᱟᱝ ᱥᱟᱨᱮᱡᱚᱜ ᱠᱟᱱ ᱛᱟᱦᱮᱱ᱾ ᱡᱚᱠᱷᱚᱱ ᱡᱚᱢᱟᱜ ᱧᱩᱣᱟᱜ ᱵᱟᱝ ᱵᱚ ᱡᱩᱴᱟᱣ ᱫᱟᱲᱮᱭᱟᱜ ᱠᱟᱱ ᱛᱟᱦᱮᱱ, ᱛᱚᱠᱷᱚᱱ ᱟᱝᱨᱮᱡᱽ ᱢᱟᱦᱟᱡᱚᱱ ᱡᱟᱢᱤᱱᱫᱟᱨ ᱠᱚᱣᱟᱜ ᱥᱳᱥᱚᱱ ᱨᱮᱵᱚ ᱦᱤᱡᱩᱜ ᱠᱟᱱ ᱛᱟᱦᱮᱱ᱾ ᱟᱨ ᱩᱱᱠᱩ ᱥᱤᱧ ᱧᱤᱫᱟᱹ ᱠᱟᱲᱟ ᱰᱟᱝᱨᱤ ᱞᱮᱠᱟ ᱠᱚ ᱠᱷᱟᱴᱟᱣᱮᱫ ᱵᱚ ᱛᱟᱦᱮᱱ᱾ ᱡᱤᱣᱤ ᱵᱟᱧᱪᱟᱣ ᱫᱚᱦᱚ ᱞᱟᱹᱜᱤᱫ ᱛᱮ ᱫᱤᱱ ᱨᱮ ᱢᱤᱫ ᱫᱷᱟᱣ ᱟᱛᱨᱟ ᱟᱛᱨᱟ ᱡᱚᱢᱟᱜ ᱠᱚ ᱮᱢᱟᱵᱚᱱ ᱠᱟᱱ ᱛᱟᱦᱮᱱ᱾ ᱚᱱᱟᱛᱤᱧ ᱢᱮᱱᱟ, ᱦᱟᱭ ᱨᱮ ᱥᱟᱱᱛᱟᱲ, ᱱᱟᱜᱟᱢ ᱠᱚᱣᱟᱜ ᱠᱚᱥᱴᱚ ᱫᱚᱯᱮ ᱩᱭᱦᱟᱹᱨᱮᱫ ᱪᱚᱝ ᱵᱟᱝ ᱪᱚᱝ, ᱛᱤᱱᱟᱹᱜ ᱠᱚᱥᱴᱚ ᱫᱩᱠ ᱦᱟᱨᱠᱮᱛ ᱥᱟᱦᱟ ᱠᱟᱛᱮ ᱟᱵᱚᱣᱟᱜ ᱵᱷᱟᱨᱚᱛ ᱫᱤᱥᱚᱢ ᱫᱚᱠᱚ ᱟᱝᱨᱮᱡᱽ ᱥᱟᱥᱚᱱ ᱠᱷᱚᱱ ᱠᱚ ᱟᱡᱟᱫ ᱞᱮᱫᱟ᱾ ᱡᱚᱠᱷᱚᱱ ᱫᱤᱱ ᱠᱮ ᱫᱤᱱ ᱟᱝᱨᱮᱡᱽ ᱢᱟᱦᱟᱡᱚᱱ, ᱡᱟᱢᱤᱱᱫᱟᱨ, ᱵᱮᱯᱟᱨᱤᱭᱟ, ᱥᱟᱦᱩᱠᱟᱨ ᱠᱚᱣᱟᱜ ᱥᱳᱥᱚᱱ ᱚᱛᱛᱟᱪᱟᱨ ᱵᱟᱹᱲᱛᱤ ᱤᱫᱤᱭᱮᱱᱟ, ᱛᱚᱠᱷᱚᱱ 1855-56 ᱤᱥᱣᱤ ᱨᱮ ᱵᱤᱨ ᱥᱤᱫᱩ ᱠᱟᱹᱱᱦᱩ ᱛᱟᱹᱠᱤᱱ ᱥᱳᱥᱚᱱ ᱚᱛᱛᱟᱪᱟᱨ ᱵᱤᱨᱩᱫᱽ ᱨᱮ ᱵᱤᱫᱽᱨᱳᱦᱚ ᱨᱮᱱᱟᱜ ᱥᱚᱝᱠᱚᱞᱯ ᱠᱤᱱ ᱦᱟᱛᱟᱣ ᱠᱮᱜᱼᱟ᱾ ᱥᱟᱱᱟᱢ ᱦᱚᱲ ᱡᱟᱨᱣᱟ ᱞᱟᱹᱜᱤᱫ ᱛᱮ ᱰᱩᱜᱽ ᱰᱩᱜᱤ ᱠᱤᱱ ᱨᱩ ᱦᱚᱪᱚ ᱞᱮᱫᱟ ᱟᱨ ᱥᱟᱨᱡᱚᱢ ᱰᱟᱹᱨ ᱥᱟᱸᱫᱮᱥ ᱟᱹᱛᱩ ᱟᱹᱛᱩ ᱠᱤᱱ ᱵᱷᱮᱡᱟ ᱞᱮᱫᱟ᱾ ᱥᱟᱨᱡᱚᱢ ᱰᱟᱹᱨ ᱫᱚ ᱦᱩᱞ ᱨᱮᱱᱟᱜ ᱯᱨᱚᱛᱤᱠ ᱛᱟᱦᱮᱸ ᱠᱟᱱᱟ᱾ 30 ᱡᱩᱱ 1855 ᱨᱮᱱᱟᱜ ᱛᱤᱛᱷᱤ ᱨᱮ ᱵᱷᱚᱜᱽᱱᱟᱰᱤ ᱟᱹᱛᱩ ᱨᱮ ᱵᱤᱥᱟᱞ ᱥᱚᱵᱷᱟ ᱨᱮᱞᱤ ᱨᱮᱱᱟᱜ ᱠᱤᱱ ᱱᱤᱨᱫᱷᱟᱨᱤᱛ ᱞᱮᱫᱟ᱾ ᱟᱜ ᱥᱟᱨ ᱠᱟᱹᱯᱤ ᱟᱛᱮ ᱥᱟᱱᱟᱢ ᱦᱚᱲ ᱠᱚ ᱦᱤᱡᱩᱜ ᱨᱮᱱᱟᱜ ᱡᱤᱢᱢᱮᱵᱟᱨᱤ ᱫᱚ ᱢᱟᱹᱡᱷᱤ ᱯᱟᱨᱜᱟᱱᱟ ᱠᱚᱠᱤᱱ ᱫᱟᱭᱤᱛᱛᱚ ᱠᱤᱱ ᱮᱢᱟ ᱦᱟᱫ ᱠᱚ ᱛᱟᱦᱮᱸᱱ᱾ ᱱᱚᱣᱟ ᱥᱟᱸᱫᱮᱥ ᱪᱟᱨᱚ ᱫᱤᱥᱟ ᱨᱮ ᱯᱟᱥᱱᱟᱣ ᱮᱱ ᱛᱟᱦᱮᱸᱱ᱾ ᱤᱱᱟᱹ ᱛᱟᱭᱚᱢ 400ᱴᱤ ᱟᱹᱛᱩ ᱨᱤ 50,000 ᱥᱟᱱᱛᱟᱲ ᱟᱜ ᱥᱟᱨ ᱠᱟᱹᱯᱤ ᱟᱛᱮ ᱵᱷᱚᱜᱽᱱᱟᱰᱤ ᱟᱹᱛᱩ ᱠᱚ ᱥᱚᱦᱚᱨ ᱥᱮᱴᱮᱨ ᱦᱮᱡ ᱞᱮᱱ ᱛᱟᱦᱮᱸᱱ᱾ ᱱᱚᱣᱟ ᱵᱤᱫᱽᱫᱨᱳᱦ ᱨᱮᱱᱟᱜ ᱱᱟᱨᱟ ᱫᱚ ᱛᱟᱦᱮᱸ ᱠᱟᱱᱟ, "ᱠᱟᱨᱳ ᱭᱟ ᱢᱟᱨᱳ, ᱟᱝᱨᱮᱡᱳ ᱦᱟᱢᱟᱨᱤ ᱢᱟᱴᱤ ᱪᱷᱳᱲᱳ᱾" ᱱᱚᱣᱟ ᱵᱤᱥᱟᱞ ᱥᱚᱵᱷᱟ ᱨᱤ ᱥᱤᱫᱷᱩ ᱫᱚ ᱨᱟᱡᱟ, ᱠᱟᱹᱱᱩ ᱫᱚ ᱢᱚᱱᱛᱨᱤ, ᱪᱟᱸᱫᱽ ᱫᱚ ᱯᱨᱚᱥᱟᱥᱚᱠ, ᱵᱷैᱨᱚᱵ ᱫᱚ ᱥᱮᱱᱟᱯᱚᱛᱤ ᱢᱟᱱᱟᱣ ᱠᱟᱛᱮ ᱥᱟᱱᱛᱟᱞ ᱨᱟᱡᱽᱡᱚ ᱨᱮᱱᱟᱜ ᱠᱚ ᱜᱷᱳᱥᱱᱟ ᱠᱮᱜᱼᱟ᱾ ᱤᱱᱟᱹ ᱛᱟᱭᱚᱢ ᱢᱟᱦᱟᱡᱚᱱ, ᱯᱩᱞᱤᱥ, ᱡᱟᱢᱤᱱᱫᱟᱨ, ᱛᱮᱞ ᱟᱢᱞᱟ, ᱥᱚᱨᱠᱟᱨᱤ ᱠᱚᱨᱢᱚᱪᱟᱨᱤ, ᱚᱱᱟ ᱥᱟᱶᱛᱮ ᱟᱝᱨᱮᱡᱽ ᱠᱚᱦᱚᱸ ᱞᱟᱜᱟ ᱨᱮᱱᱟᱜ ᱥᱚᱝᱠᱚᱞᱯ ᱠᱚ ᱦᱟᱛᱟᱣ ᱠᱮᱜᱼᱟ᱾ ᱟᱨ ᱚᱱᱟ ᱥᱟᱶᱛᱮ ᱞᱟᱜᱟᱱ ᱵᱟᱝ ᱮᱢᱚᱜ, ᱥᱚᱨᱠᱟᱨᱤ ᱟᱫᱮᱥ ᱵᱟᱝ ᱢᱟᱱᱟᱣ ᱵᱟᱛᱟᱣ ᱨᱮᱱᱟᱜ ᱠᱚ ᱱᱤᱥᱪᱚᱭ ᱞᱮᱫᱟ᱾ ᱩᱱᱨᱮ ᱱᱤᱞ ᱨᱮᱱᱟᱜ ᱪᱟᱥ ᱞᱟᱹᱜᱤᱫ ᱛᱮ ᱟᱝᱨᱮᱡᱽ ᱠᱚ ᱟᱵᱚ ᱥᱟᱱᱛᱟᱲ ᱠᱚ ᱩᱛᱥᱟᱦᱤ ᱞᱮᱫ ᱵᱚᱱ, ᱡᱟᱦᱟᱸ ᱠᱟᱨᱚᱱ ᱟᱵᱚ ᱥᱟᱱᱛᱟᱲ ᱟᱹᱰᱤ ᱜᱮᱵᱚ ᱨᱟᱜᱟᱫ ᱞᱮᱱᱟ᱾ ᱩᱱᱨᱮ ᱢᱤᱫᱴᱟᱝ ᱜᱷᱚᱴᱱᱟ ᱜᱷᱚᱴᱟᱣᱮᱱ᱾ ᱨᱮᱞ ᱱᱤᱨᱢᱟᱱ ᱠᱟᱹᱢᱤ ᱨᱮᱱᱤᱡ ᱢᱤᱫᱴᱟᱝ ᱟᱝᱨᱮᱡᱽ ᱴᱷᱤᱠᱟᱹᱫᱟᱨ ᱯᱮᱭᱟ ᱥᱟᱱᱛᱟᱲ ᱠᱟᱹᱢᱤ ᱟᱭᱳ ᱦᱚᱲ ᱠᱚᱭ ᱚᱯᱚᱦᱚᱨᱚᱱ ᱞᱮᱫ ᱠᱚᱣᱟ᱾ ᱱᱚᱜᱼᱚᱱᱟ ᱜᱷᱚᱴᱱᱟ ᱨᱮ ᱥᱮᱸᱜᱮᱞ ᱨᱮ ᱜᱚᱛᱚᱢ ᱨᱮᱱᱟᱜ ᱮ ᱠᱟᱹᱢᱤ ᱞᱮᱫᱟ᱾ ᱦᱩᱞ ᱨᱮᱱᱟᱜ ᱥᱩᱨᱩᱣᱟᱛ ᱦᱩᱭᱱᱟ᱾ ᱠᱤᱪᱷᱩ ᱟᱵᱚ ᱥᱟᱱᱛᱟᱲ ᱟᱝᱨᱮᱡᱽ ᱠᱚᱵᱚᱱ ᱟᱠᱨᱚᱢᱚᱱ ᱠᱮᱫ ᱠᱚᱣᱟ, ᱚᱱᱟᱨᱮ ᱯᱮᱭᱟ ᱟᱝᱨᱮᱡᱽ ᱠᱚ ᱜᱚᱡ ᱮᱱᱟ᱾ ᱟᱨ ᱟᱵᱚ ᱥᱟᱱᱛᱟᱲ ᱟᱭᱳ ᱦᱚᱲ ᱠᱚᱵᱚᱱ ᱪᱷᱩᱰᱟᱨ ᱟᱹᱜᱩ ᱠᱮᱫ ᱠᱚᱣᱟ᱾ ᱟᱨ ᱦᱩᱞ ᱦᱚᱸ ᱮᱛᱚᱦᱚᱵ ᱦᱩᱭᱱᱟ᱾ ᱠᱳᱞᱠᱟᱛᱟ ᱥᱮᱫ ᱵᱚ ᱢᱟᱲᱟᱝ ᱤᱫᱤ ᱪᱟᱞᱟᱣᱮᱱᱟ ᱟᱨ ᱟᱝᱨᱮᱡᱽ ᱠᱚᱵᱚ ᱞᱟᱜᱟ ᱤᱫᱤ ᱠᱮᱫ ᱠᱚᱣᱟ᱾ ᱤᱱᱟᱹ ᱛᱟᱭᱚᱢ 20,000 ᱟᱵᱚ ᱥᱟᱱᱛᱟᱲ ᱛᱮ ᱯᱟᱨᱜᱟᱱᱟ ᱨᱮᱱᱟᱜ ᱨᱟᱡᱽ ᱵᱷᱚᱵᱚᱱ ᱨᱮ ᱟᱠᱨᱚᱢᱚᱱ ᱠᱮᱜᱼᱟ᱾ ᱟᱨ 2 ᱡᱩᱞᱟᱭ ᱨᱮᱵᱚ ᱟᱵᱚᱣᱟᱜ ᱠᱚᱵᱽᱡᱟ ᱨᱮᱵᱚ ᱟᱹᱜᱩ ᱠᱮᱫᱟ᱾ ᱤᱱᱟᱹ ᱛᱟᱭᱚᱢ ᱯᱷᱩᱫᱽᱱᱤᱯᱩᱨ, ᱠᱟᱫᱢᱟᱱᱟᱨ ᱟᱨ ᱯᱮᱞᱟᱞᱟᱯᱩᱨ ᱨᱮ ᱟᱝᱨᱮᱡᱽ ᱠᱚᱵᱚᱱ ᱞᱟᱜᱟ ᱛᱟᱵ ᱠᱮᱫ ᱠᱚᱣᱟ᱾ ᱱᱤᱞᱦᱟ ᱥᱟᱦᱟᱵᱚ ᱵᱤᱥᱟᱞ ᱠᱚᱴᱷᱤᱭᱟ ᱨᱮ ᱟᱵᱚᱣᱟᱜ ᱚᱫᱷᱤᱠᱟᱨ ᱦᱩᱭᱮᱱ ᱛᱟᱵᱚᱱᱟ᱾ 7 ᱡᱩᱞᱟᱭ ᱨᱮ ᱫᱤᱜᱷᱤ ᱛᱷᱟᱱᱟ ᱨᱮ ᱫᱟᱨᱚᱜᱟ ᱟᱨ ᱤᱝᱨᱮᱡᱽ ᱠᱚᱨᱤᱡ ᱯᱤᱴ ᱢᱟᱨᱥᱟᱞ ᱫᱟᱛᱛᱟᱣᱟᱜ ᱦᱚᱛᱛᱟ ᱦᱩᱭᱱᱟ᱾ ᱛᱚᱵ ᱛᱚᱠ 19 ᱦᱚᱲᱟᱜ ᱦᱚᱛᱛᱟ ᱦᱩᱭ ᱞᱮᱱ ᱛᱟᱦᱮᱱ᱾ ᱥᱩᱨᱚᱠᱪᱷᱟ ᱞᱟᱹᱜᱤᱫ ᱵᱮᱱᱟᱣ ᱟᱠᱟᱱ ᱢᱟᱨᱴᱮᱞ ᱴᱟᱣᱟᱨ ᱠᱷᱚᱱ ᱤᱝᱨᱮᱡᱽ ᱠᱚ ᱟᱸᱫᱷᱟᱫᱷᱩᱱ ᱜᱚᱞᱤ ᱠᱚ ᱪᱟᱞᱟᱣ ᱠᱮᱫᱟ᱾ ᱚᱱᱟᱨᱮ ᱟᱵᱚ ᱥᱟᱱᱛᱟᱲ ᱟᱹᱰᱤᱜᱟᱱ ᱠᱚ ᱜᱷᱟᱭᱮᱞ ᱞᱮᱱᱟ᱾ ᱮᱱᱛᱮ ᱨᱮᱦᱚᱸ ᱟᱵᱚ ᱥᱟᱱᱛᱟᱲᱟᱜ ᱜᱮ ᱡᱤᱛ ᱦᱩᱭ ᱞᱮᱱ ᱛᱟᱵᱚᱱᱟ᱾ ᱵᱤᱨᱵᱷᱩᱢᱤ ᱪᱷᱮᱛᱨᱚ ᱨᱮᱫᱚ ᱟᱵᱚ ᱵᱚ ᱠᱚᱵᱽᱡᱟ ᱞᱮᱫᱟ᱾ ᱚᱸᱰᱮ ᱠᱷᱚᱱ ᱤᱝᱨᱮᱡᱽ ᱠᱚᱠᱚ ᱵᱚᱛᱚᱨ ᱛᱮᱠᱚ ᱫᱟᱹᱲ ᱞᱮᱫᱟ᱾ ᱵᱤᱨ ᱯᱟᱹᱭᱛᱤ ᱨᱮ ᱤᱝᱨᱮᱡᱽ ᱥᱚᱭᱱᱤᱠ ᱠᱚᱣᱟᱜ ᱟᱵᱚ ᱥᱟᱱᱛᱟᱲ ᱴᱷᱮᱱ ᱠᱟᱨᱟᱨᱤ ᱦᱟᱨ ᱦᱩᱭ ᱞᱮᱱ ᱛᱟᱠᱚᱣᱟ᱾ ᱤᱱᱟᱹ ᱛᱟᱭᱚᱢ ᱨᱚᱜᱷᱩᱱᱟᱛᱷᱯᱩᱨ ᱟᱨ ᱥᱚᱝᱜᱨᱟᱢᱯᱩᱨ ᱨᱮᱱᱟᱜ ᱞᱟᱹᱲᱦᱟᱹᱭ ᱨᱮ ᱟᱵᱚ ᱥᱟᱱᱛᱟᱲ ᱠᱚᱣᱟᱜ ᱡᱚᱛᱚ ᱠᱷᱚᱱ ᱢᱟᱨᱟᱝ ᱡᱤᱛ ᱦᱩᱭ ᱞᱮᱱ ᱛᱟᱵᱚᱱᱟ᱾ ᱱᱚᱣᱟ ᱥᱚᱝᱜᱷᱚᱨᱥ ᱨᱮ ᱢᱤᱫᱴᱟᱝ ᱤᱝᱨᱮᱡᱽ ᱟᱨ ᱠᱤᱪᱷᱩ ᱟᱵᱚ ᱥᱣᱚᱫᱮᱥᱤ ᱚᱯᱷᱤᱥᱟᱨ ᱟᱨ 25 ᱥᱤᱯᱟᱦᱤ ᱠᱚ ᱜᱚᱡ ᱞᱮᱱᱟ᱾ ᱩᱱᱨᱮ ᱤᱝᱨᱮᱡᱽ ᱠᱚ ᱵᱚᱛᱚᱨ ᱛᱮᱠᱚ ᱜᱟᱹᱲᱤ ᱩᱛᱟᱹᱨ ᱞᱮᱱᱟ᱾ ᱵᱷᱟᱜᱚᱞᱯᱩᱨ ᱠᱟᱥᱢᱤᱨᱤ ᱨᱮᱱᱟᱜ ᱥᱟᱱᱟᱢ ᱡᱤᱞᱟᱹ ᱨᱮ ᱢᱟᱨᱥᱟᱞ ᱞᱟ ᱠᱚ ᱞᱟᱹᱜᱩ ᱠᱮᱫᱟ᱾ ᱵᱤᱫᱽᱫᱨᱳᱦ ᱠᱚ ᱞᱟᱹᱜᱤᱫ ᱜᱨᱮᱯᱛᱟᱨ ᱨᱮᱭᱟᱜ ᱯᱩᱨᱚᱥᱠᱟᱨ ᱨᱮᱱᱟᱜ ᱠᱚ ᱜᱷᱳᱥᱱᱟ ᱠᱮᱫᱟ᱾ ᱤᱱᱟᱹ ᱛᱟᱭᱚᱢ ᱵᱟᱲᱦᱮᱫ ᱨᱮᱱᱟᱜ ᱞᱟᱹᱲᱦᱟᱹᱭ ᱨᱮ ᱪᱟᱸᱫᱽ ᱵᱷैᱨᱚᱵ ᱠᱚᱢᱡᱳᱨ ᱩᱛᱟᱹᱨ ᱮᱱᱟ ᱠᱤᱱ᱾ ᱤᱝᱨᱮᱡᱽ ᱠᱚᱣᱟᱜ ᱜᱚᱞᱤ ᱨᱮᱱᱟᱜ ᱥᱤᱠᱟᱨ ᱠᱤᱱ ᱦᱩᱭᱮᱱᱟ᱾ ᱟᱨ ᱥᱤᱫᱩ ᱠᱟᱹᱱᱦᱩ ᱨᱤᱡ ᱠᱤᱪᱷᱩ ᱜᱟᱛᱮ ᱞᱟᱞᱚᱪ ᱨᱮᱠᱚ ᱦᱮᱡ ᱠᱟᱛᱮ ᱤᱝᱨᱮᱡᱽ ᱠᱚ ᱥᱟᱞᱟᱜ ᱠᱚ ᱢᱮᱥᱟᱭᱮᱱᱟ᱾ ᱩᱱᱠᱩ ᱜᱟᱫᱫᱟᱨ ᱠᱚᱣᱟᱜ ᱥᱚᱦᱭᱳᱜᱽ ᱛᱮᱜᱮ ᱟᱹᱠᱷᱤᱨ ᱩᱯᱚᱨ ᱵᱮᱲᱟ ᱟᱛᱳ ᱨᱮ ᱠᱟᱹᱱᱦᱩ ᱫᱚᱠᱚ ᱤᱝᱨᱮᱡᱽ ᱛᱮᱠᱚ ᱜᱨᱮᱯᱛᱟᱨ ᱠᱮᱫᱮᱭᱟ᱾ ᱤᱱᱟᱹ ᱛᱟᱭᱚᱢ 19 ᱟᱜᱚᱥᱴ ᱨᱮ ᱥᱤᱫᱩ ᱦᱚᱸᱠᱚ ᱜᱨᱮᱯᱛᱟᱨ ᱠᱮᱫᱮᱭᱟ᱾ ᱢᱮᱦᱟᱨ ᱥᱟᱠᱵᱟᱨᱜᱽ ᱜᱮ ᱥᱤᱫᱩ ᱫᱚᱭ ᱵᱚᱱᱫᱤ ᱵᱮᱱᱟᱣ ᱠᱟᱛᱮ ᱵᱷᱟᱜᱚᱞᱯᱩᱨ ᱡᱮᱞ ᱫᱚᱭ ᱤᱫᱤ ᱞᱮᱫᱮᱭᱟ᱾ ᱤᱱᱟᱹ ᱛᱟᱭᱚᱢ 1855 ᱤᱥᱣᱤ ᱨᱮ ᱯᱚᱧᱪᱠᱟᱹᱴᱷᱤᱭᱟ ᱧᱩᱛᱩᱢ ᱡᱟᱭᱜᱟ ᱨᱮ ᱵᱟᱲᱮ ᱫᱟᱨᱮ ᱨᱮ ᱥᱤᱫᱩ ᱫᱚ ᱯᱷᱟᱸᱥᱤ ᱠᱚ ᱮᱢᱟ ᱦᱟᱫᱮ ᱛᱟᱦᱮᱱ᱾ ᱚᱱᱟ ᱵᱟᱲᱮ ᱫᱟᱨᱮ ᱛᱮᱦᱮᱧ ᱫᱷᱟᱹᱵᱤᱡ ᱡᱤᱣᱤᱫ ᱢᱮᱱᱟᱜᱼᱟ, ᱡᱟᱦᱟᱸ ᱫᱚ ᱥᱚᱦᱤᱫ ᱥᱛᱷᱚᱞ ᱠᱚ ᱢᱮᱛᱟᱜ ᱠᱟᱱᱟ᱾ ᱤᱱᱟᱹ ᱛᱟᱭᱚᱢ ᱠᱟᱹᱱᱦᱩ ᱦᱚᱸ ᱵᱷᱚᱜᱽᱱᱟᱰᱤ ᱟᱛᱳ ᱨᱮ ᱯᱷᱟᱸᱥᱤ ᱠᱚ ᱮᱢᱟ ᱦᱟᱫᱮᱭᱟ᱾ ᱱᱚᱣᱟ ᱥᱟᱶ ᱛᱮᱜᱮ ᱥᱟᱱᱛᱟᱞ ᱵᱤᱫᱽᱫᱨᱳᱦᱚ ᱥᱚᱥᱚᱠᱛᱚ ᱱᱮᱛᱨᱤᱛᱛᱚ ᱫᱚ ᱪᱟᱵᱟᱭᱮᱱᱟ᱾ ᱫᱷᱤᱨᱮ ᱫᱷᱤᱨᱮ ᱛᱮ ᱢᱩᱪᱟᱹᱫ ᱠᱟᱫᱟ ᱠᱚ᱾ ᱤᱝᱨᱮᱡᱽ ᱠᱚ ᱚᱞ ᱠᱟᱛᱮ ᱠᱚ ᱪᱟᱞᱟᱣ ᱟᱠᱟᱱᱟ, ᱦᱚᱲᱢᱚ ᱨᱮᱱᱟᱜ ᱫᱟᱲᱮ, ᱟᱜᱼᱥᱟᱨ, ᱠᱟᱹᱯᱤ, ᱛᱟᱞᱣᱟᱨ, ᱵᱟᱱᱫᱩᱠ, ᱜᱚᱞᱤ, ᱵᱟᱹᱨᱩᱫ ᱨᱮᱱᱟᱜ ᱫᱟᱲᱮ ᱠᱷᱚᱱ ᱦᱚᱸ ᱠᱚᱞᱚᱢ ᱨᱮᱱᱟᱜ ᱫᱟᱲᱮ ᱫᱚ ᱵᱮᱥᱤᱜ ᱜᱮᱭᱟ᱾ ᱚᱱᱟᱛᱮ ᱫᱤᱠᱩ ᱯᱩᱥᱤ ᱫᱚ ᱟᱵᱚ ᱥᱟᱱᱛᱟᱲ ᱠᱚ ᱥᱟᱞᱟᱜ ᱫᱟᱲᱮ ᱛᱮᱫᱚ ᱵᱟᱝ ᱠᱚ ᱛᱟᱯᱟᱢᱟ, ᱠᱟᱜᱚᱡᱽ ᱠᱚᱞᱚᱢ ᱛᱮᱠᱚ ᱛᱟᱯᱟᱢᱟ᱾ ᱫᱤᱠᱩ ᱯᱩᱥᱤ ᱫᱚ ᱫᱟᱲᱮ ᱛᱮᱠᱚ ᱛᱟᱯᱟᱢ ᱞᱮᱠᱷᱟᱱ ᱟᱵᱚ ᱥᱟᱱᱛᱟᱲ ᱥᱟᱞᱟᱜ ᱫᱚ ᱵᱟᱝ ᱠᱚ ᱪᱷᱤᱸᱰᱟᱹᱭᱟ᱾ ᱚᱱᱟᱛᱤᱧ ᱢᱮᱱᱟ, ᱚᱛ ᱦᱟᱥᱟ ᱦᱚᱸ ᱟᱵᱚᱣᱟᱜ, ᱵᱤᱨ ᱵᱩᱨᱩ ᱫᱟᱨᱮ ᱱᱟᱹᱲᱤ ᱦᱚᱸ ᱟᱵᱚᱣᱟᱜ, ᱫᱟᱜ ᱫᱷᱤᱨᱤ ᱦᱚᱸ ᱟᱵᱚᱣᱟᱜ, ᱡᱚᱛᱚᱱᱟᱜ ᱜᱮ ᱟᱵᱚᱣᱟᱜ᱾ ᱢᱮᱱᱠᱷᱟᱱ ᱥᱤᱨᱤᱯ ᱚᱞ ᱯᱟᱲᱦᱟᱣ ᱵᱟᱝ ᱥᱮᱬᱟ ᱠᱷᱟᱹᱛᱤᱨ ᱛᱮ ᱦᱩᱭᱩᱜ ᱠᱟᱱᱟ ᱫᱤᱠᱩ ᱯᱩᱥᱤ ᱦᱚᱲᱟᱜ᱾ ᱫᱤᱠᱩ ᱯᱩᱥᱤ ᱫᱚ ᱟᱵᱚ ᱥᱟᱱᱛᱟᱲ ᱫᱚ ᱵᱟᱝ ᱠᱚ ᱞᱟᱦᱟ ᱦᱚᱪᱚ ᱵᱚᱱᱟ᱾ ᱟᱵᱚ ᱥᱟᱱᱛᱟᱲ ᱫᱚ ᱟᱵᱚ ᱛᱮᱜᱮ ᱞᱟᱦᱟ ᱦᱩᱭᱩᱜ ᱛᱟᱵᱚᱱᱟ᱾ ᱟᱵᱚ ᱥᱟᱱᱛᱟᱲ ᱜᱮ ᱫᱤᱠᱩ ᱯᱩᱥᱤ ᱫᱚᱵᱚ ᱠᱤᱥᱟᱹᱬᱮᱫ ᱠᱚᱣᱟ, ᱢᱮᱱᱠᱷᱟᱱ ᱫᱤᱠᱩ ᱯᱩᱥᱤ ᱫᱚ ᱟᱵᱚ ᱥᱟᱱᱛᱟᱲ ᱫᱚ ᱵᱟᱝ ᱠᱚ ᱠᱤᱥᱟᱹᱬᱮᱫ ᱵᱚᱱᱟ᱾ ᱪᱮᱫᱟᱜ ᱥᱮ ᱫᱤᱠᱩ ᱯᱩᱥᱤ ᱠᱚᱣᱟᱜ ᱤᱭᱩᱴᱩᱵᱽ ᱵᱷᱤᱰᱤᱭᱳ ᱠᱚ ᱟᱵᱚ ᱥᱟᱱᱟᱢ ᱦᱚᱲ ᱜᱮᱵᱚ ᱧᱮᱞᱟ, ᱢᱮᱱᱠᱷᱟᱱ ᱫᱤᱠᱩ ᱯᱩᱥᱤ ᱫᱚ ᱟᱵᱚ ᱥᱟᱱᱛᱟᱲ ᱠᱚᱣᱟᱜ ᱤᱭᱩᱴᱩᱵᱽ ᱵᱷᱤᱰᱤᱭᱳ ᱠᱚ ᱵᱟᱝ ᱠᱚ ᱧᱮᱞᱟ᱾ ᱚᱱᱟᱛᱤᱧ ᱢᱮᱱᱟ, ᱟᱵᱚ ᱥᱟᱱᱛᱟᱲ ᱠᱚᱣᱟᱜ ᱵᱷᱤᱰᱤᱭᱳ ᱨᱮᱜᱮ ᱮᱱᱮᱡ ᱛᱟᱵᱚᱱ ᱯᱮ, ᱥᱮᱨᱮᱧ ᱛᱟᱵᱚᱱ ᱯᱮ, ᱨᱟᱹᱥᱠᱟᱹᱭ ᱛᱟᱵᱚᱱ ᱯᱮ, ᱞᱟᱸᱫᱟᱭ ᱛᱟᱵᱚᱱ ᱯᱮ, ᱥᱤᱠᱷᱱᱟᱹᱛ ᱦᱟᱛᱟᱣ ᱛᱟᱵᱚᱱ ᱯᱮ᱾ ᱟᱨ ᱟᱵᱚ ᱥᱟᱱᱛᱟᱲ ᱤᱭᱩᱴᱩᱵᱟᱨ ᱪᱮᱱᱮᱞ ᱠᱚ ᱥᱟᱵᱥᱠᱨᱟᱭᱤᱵ ᱛᱟᱵᱚᱱ ᱯᱮ᱾ ᱟᱨ ᱟᱵᱚ ᱥᱟᱱᱛᱟᱲ ᱤᱭᱩᱴᱩᱵᱟᱨ ᱠᱚᱦᱚᱸ ᱪᱮᱛᱟᱱ ᱥᱮᱫ ᱨᱟᱠᱟᱵ ᱞᱟᱹᱜᱤᱫ ᱛᱮ ᱡᱳᱜᱽᱫᱟᱱ ᱮᱢᱚᱜ ᱛᱟᱵᱚᱱ ᱯᱮ᱾ ᱢᱟ ᱛᱚᱵᱮ ᱛᱮᱦᱮᱧᱟᱜ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾